ᱜᱚᱰ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱥᱩᱨᱩᱠᱩᱱᱤ᱾ ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱮᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ 8 ᱛᱟᱹᱨᱤᱠᱷ, ᱦᱮᱸ, 8 ᱛᱟᱹᱨᱤᱠᱷ᱾ ᱟᱨ ᱤᱧ ᱱᱤᱛᱚᱜ ᱤᱧ ᱪᱟᱞᱟᱜ ᱠᱟᱱᱟ, ᱤᱧ ᱜᱟᱛᱮ ᱦᱤᱡᱩᱜ ᱠᱟᱱᱟᱭ, ᱫᱮᱠᱷᱟ ᱠᱤᱧ ᱚᱠᱚᱭ ᱜᱟᱛᱮ ᱦᱤᱡᱩᱜ ᱠᱟᱱᱟᱭ᱾ ᱟᱨ ᱯᱩᱭᱞᱩ ᱵᱟᱨ ᱜᱮ ᱢᱤᱴ ᱦᱩᱭᱩᱜ ᱠᱟᱱ ᱛᱤᱧᱟᱹ, ᱤᱱᱥᱴᱟ ᱨᱤᱱᱤᱡ ᱜᱟᱛᱮ ᱠᱟᱱᱟᱭ᱾ ᱛᱚ ᱴᱷᱤᱠ ᱜᱮᱭᱟ, ᱛᱚᱵᱮ ᱩᱱᱤ ᱦᱮᱡ ᱟᱠᱟᱱᱟᱭ ᱟᱨ ᱫᱚᱢᱮ ᱥᱤᱛᱩᱝ ᱮᱫᱟ, ᱚᱱᱟᱛᱮ ᱢᱮᱫ ᱴᱷᱤᱠ ᱴᱷᱟᱠ ᱵᱟᱹᱧ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱛᱚᱵᱮ ᱫᱮᱞᱟ ᱵᱚᱱ ᱪᱟᱞᱟᱣ ᱞᱮᱱ ᱜᱮ, ᱟᱨᱤᱧ ᱟᱹᱜᱩᱭᱮᱭᱟ ᱟᱨᱤᱧ ᱫᱮᱠᱷᱟᱣ ᱟᱯᱮᱭᱟ ᱚᱠᱚᱭ ᱜᱟᱛᱮ ᱠᱟᱱᱟᱭ ᱟᱨ ᱪᱮᱫ ᱠᱚᱧ ᱵᱮᱱᱟᱣ ᱟᱠᱟᱫᱮᱭᱟ ᱟᱡ ᱞᱟᱹᱜᱤᱫ᱾ ᱴᱷᱤᱠ ᱜᱮᱭᱟ ᱛᱚᱵᱮ᱾ ᱛᱚ ᱱᱚᱛᱮ ᱵᱟᱹᱧ ᱧᱟᱢᱮᱫ ᱠᱤᱱᱟ ᱟᱨ ᱚᱠᱟ ᱥᱮᱱ ᱠᱤᱱ ᱪᱟᱞᱟᱣ ᱠᱟᱱᱟ ᱠᱤ ᱡᱟᱹᱱᱤ᱾ ᱛᱚ ᱠᱟᱹᱴᱤᱡ ᱢᱤᱥᱟᱱᱰᱟᱨᱥᱴᱮᱱᱰᱤᱝ ᱦᱩᱭ ᱠᱟᱱᱟ ᱢᱟᱱᱮ ᱞᱟᱹᱭ ᱨᱮ, ᱛᱚ ᱴᱷᱤᱠ ᱜᱮᱭᱟ᱾ ᱟᱨ ᱱᱩᱭ ᱛᱚᱨᱟ ᱜᱟᱛᱮ ᱦᱮᱡ ᱟᱠᱟᱱ ᱛᱤᱧᱟᱭ᱾ ᱦᱟᱭ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱱᱤᱛᱚᱜ ᱤᱧ ᱤᱫᱤᱭᱮ ᱠᱟᱱᱟ ᱟᱞᱮ ᱚᱲᱟᱜ᱾ ᱛᱚ ᱮᱴᱟᱜ ᱥᱮᱫ ᱪᱟᱞᱟᱣ ᱞᱮᱱᱟᱭ ᱟᱨ ᱢᱤᱥᱟᱱᱰᱟᱨᱥᱴᱮᱱᱰᱤᱝ ᱦᱩᱭ ᱞᱮᱱᱟ ᱢᱟᱱᱮ ᱞᱟᱹᱭ ᱨᱮ, ᱛᱚ ᱚᱱᱟᱜᱮ ᱱᱤᱛᱚᱜ ᱚᱲᱟᱜ ᱞᱤᱧ ᱪᱟᱞᱟᱜ ᱠᱟᱱᱟ ᱟᱨ ᱧᱟᱯᱟᱢ ᱟᱵᱚᱱ ᱚᱲᱟᱜ ᱨᱮ᱾ ᱤᱧ ᱜᱟᱛᱮ ᱞᱟᱹᱰᱩ ᱟᱹᱜᱩ ᱠᱟᱫᱟᱭ, ᱨᱚᱥᱚᱜᱚᱞᱞᱟ᱾ ᱚᱱᱟ ᱵᱚᱸᱜᱟ ᱠᱮᱜ ᱟᱹᱧ᱾ ᱟᱨ ᱱᱤᱛᱚᱜ ᱪᱮᱫ ᱠᱚ ᱵᱮᱱᱟᱣ ᱮᱱᱟ, ᱚᱱᱟ ᱢᱤᱫᱴᱮᱱ ᱵᱮᱱᱟᱣᱟ᱾ ᱠᱷᱟᱡ ᱫᱚ᱾ ᱦᱚᱸ, ᱠᱚᱪᱤ᱾ ଗଛ ଭଳିଆ ଦେଖାଯାଉଛି ନା, ସେଟା ଆମ୍ବ କଷିଟା। ଏ ଯୋଉ ᱯᱮᱭᱟ ᱥᱟᱠᱟᱢ ᱢᱟᱱᱮ ᱢᱤᱫ ᱥᱚᱢᱟᱱ ᱛᱮ ᱥᱤ ᱞᱮᱠᱷᱟᱱ ᱫᱚ ᱚᱱᱟ ᱫᱚ ᱵᱟᱯᱞᱟ ᱠᱚᱨᱮ ᱠᱚ ᱵᱮᱵᱚᱦᱟᱨᱟ᱾ ᱟᱨ ᱢᱟᱱᱮ, ᱤᱭᱟᱹ, ᱢᱟᱱᱮ ᱪᱮᱫ ᱤᱧ ᱢᱮᱱᱟ, ᱮᱦᱚᱵ ᱨᱮ ᱡᱟᱦᱟᱸ ᱯᱮᱭᱟ ᱛᱟᱦᱮᱱᱟ᱾ ᱦᱚᱸ, ᱮᱦᱚᱵ ᱨᱮ ᱡᱟᱦᱟᱸ ᱯᱮᱭᱟ ᱛᱟᱦᱮᱱᱟ, ᱱᱚᱣᱟ ᱫᱟᱨᱮ ᱚᱱᱠᱟᱱᱟᱜ ᱜᱮ ᱢᱮᱱᱟᱜᱼᱟ ᱥᱟᱠᱟᱢ᱾ ᱛᱚ ᱱᱚᱰᱮ ᱠᱷᱚᱱ ᱜᱮ ᱤᱫᱤᱭᱟᱵᱚᱱ ᱥᱟᱠᱟᱢ ᱠᱚ, ᱮᱢᱟ ᱠᱚᱣᱟᱵᱚᱱ ᱚᱠᱚᱭ ᱠᱚ ᱤᱫᱤᱭᱟ᱾ ᱚᱱᱠᱟ ᱢᱟᱧ ᱧᱟᱢ ᱟᱠᱟᱫ ᱟᱹᱰᱤ ᱜᱟᱱ᱾ ᱱᱚᱰᱮ ᱠᱷᱚᱱᱟᱜ, ᱱᱚᱰᱮ ᱠᱷᱚᱱ ᱱᱚᱣᱟ, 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 ᱦᱮᱞᱳ᱾ ᱱᱚᱣᱟ ᱫᱚ ᱟᱹᱰᱤ ᱜᱟᱱ ᱢᱮᱱᱟᱜᱼᱟ᱾ ᱱᱚᱣᱟ ᱱᱚᱰᱮ ᱫᱷᱟᱹᱵᱤᱡ᱾ ᱵᱟᱯᱞᱟ ᱨᱮ ᱥᱟᱥᱟᱝ ᱥᱟᱠᱟᱢ ᱵᱟᱪᱷᱟᱣ ᱵᱟᱠᱚ ᱢᱮᱱᱟ? ᱚᱱᱠᱟᱱᱟᱜ ᱠᱚ ᱵᱟᱪᱷᱟᱣᱟ᱾ ᱟᱪᱪᱷᱟ᱾ ᱛᱚ ᱚᱱᱟᱨᱮ ᱚᱱᱟ ᱡᱟᱶᱟᱭ ᱞᱟᱹᱜᱤᱫ, ᱵᱟᱹᱦᱩ ᱞᱟᱹᱜᱤᱫ, ᱠᱩᱲᱤ ᱜᱤᱫᱽᱨᱟᱹ ᱞᱟᱹᱜᱤᱫ ᱥᱟᱥᱟᱝ ᱨᱤᱫ ᱠᱟᱛᱮ ᱠᱚ ᱫᱚᱦᱚᱭᱟ᱾ ᱠᱚᱲᱟ ᱜᱤᱫᱽᱨᱟᱹ ᱡᱩᱫᱤ ᱯᱮᱭᱟ ᱜᱤᱫᱽᱨᱟᱹ ᱵᱟᱠᱚ ᱨᱤᱫᱟ ᱥᱟᱥᱟᱝ, ᱛᱤᱛᱨᱤ᱾ ᱟᱫᱚ ᱚᱱᱟ ᱫᱚ ᱛᱤᱛᱨᱤ ᱠᱩᱲᱤ ᱥᱮ ᱵᱟᱹᱦᱩ ᱪᱤᱛᱨᱤ ᱡᱟᱶᱟᱭ ᱠᱩᱲᱤ? ᱜᱮᱠᱚ ᱚᱡᱚᱜ ᱠᱤᱱᱟ, ᱮᱴᱟᱜ ᱠᱚᱫᱚ ᱵᱟᱝ᱾ ᱛᱤᱛᱨᱤ ᱠᱩᱲᱤ ᱥᱮ ᱪᱤᱛᱨᱤ ᱠᱩᱲᱤ? ᱱᱚᱣᱟ ᱵᱮᱥ ᱜᱮᱭᱟ, ᱱᱚᱣᱟ ᱫᱚ᱾ ᱚᱱᱟ ᱤᱧ ᱦᱚᱸ ᱚᱱᱟ ᱵᱟᱹᱧ ᱱᱚᱣᱟ ᱫᱟᱨᱮ ᱨᱮ ᱟᱹᱰᱤ ᱜᱟᱱ ᱜᱮ ᱚᱱᱠᱟ ᱢᱮᱱᱟᱜᱼᱟ᱾ ᱱᱚᱣᱟ ᱨᱮᱦᱚᱸ ᱚᱱᱠᱟᱱᱟᱜ ᱜᱮ ᱛᱟᱦᱮᱸ ᱠᱟᱱᱟ᱾ ସେଥିପାଇଁ ମୁଁ ମାନେ ଇଏ କଲି, କ'ଣ ହେଟା କହନ୍ତି, ଫ୍ରିଜ୍ ରଖିଦେଲି। କେମିତି ଅଛ? ସତରେ ᱠᱷᱤᱨᱤᱧ ᱵᱮᱱᱟᱣ ᱞᱮᱫ ᱛᱟᱦᱮᱱᱟ, ᱛᱚ ᱩᱱᱤᱧ ᱡᱚᱢ ᱦᱚᱪᱚᱭᱮ ᱠᱟᱱᱟ᱾ ᱪᱮᱫ ᱞᱮᱠᱟ ᱵᱩᱡᱷᱟᱹᱜ ᱠᱟᱱᱟ? ᱟᱫᱚ ᱵᱮᱥ ᱜᱮ ᱵᱮᱱᱟᱣ ᱠᱟᱜᱼᱟᱭ, ᱵᱮᱥ ᱜᱮ ᱵᱩᱡᱷᱟᱹᱜ ᱠᱟᱱᱟ ᱠᱷᱤᱨᱤ ᱫᱚ᱾ ᱟᱨ ᱡᱚᱢ ᱡᱚᱠᱷᱚᱱ ᱦᱚᱸ ᱠᱟᱹᱴᱤᱡ ᱠᱟᱹᱴᱤᱡ ᱤᱧ ᱵᱷᱤᱰᱤᱭᱳ ᱠᱮᱜᱼᱟ᱾ ᱟᱨ ᱡᱚᱢ ᱪᱮᱫ ᱞᱮᱠᱟ, ᱢᱟᱱᱮ ᱵᱤᱨᱭᱟᱱᱤ ᱪᱮᱫ ᱞᱮᱠᱟ ᱦᱩᱭ ᱞᱮᱱᱟ? ᱵᱤᱨᱭᱟᱱᱤ ᱢᱟ ᱟᱹᱰᱤ ᱴᱮᱥᱴᱤ ᱜᱮ ᱵᱮᱱᱟᱣ ᱞᱮᱜᱼᱟᱭ, ᱵᱮᱥ ᱜᱮ ᱵᱩᱡᱷᱟᱹᱣ ᱠᱮᱜᱼᱟ ᱞᱤᱧ᱾ ᱟᱨ ᱟᱹᱰᱤ ᱵᱮᱥ ᱜᱮ ᱪᱚᱸᱫᱟᱭᱮᱜᱼᱟ᱾ ᱴᱷᱤᱠ ᱜᱮᱭᱟ, ᱟᱯᱮ ᱦᱚᱸ ᱢᱤᱫ ᱡᱚᱠᱷᱟ ᱚᱱᱠᱟ ᱜᱤᱧ ᱵᱮᱱᱟᱣ, ᱡᱚᱢ ᱠᱟᱛᱮᱧ, ᱵᱮᱱᱟᱣ ᱠᱟᱛᱮᱧ ᱡᱚᱢ ᱦᱚᱪᱚ ᱯᱮᱭᱟ᱾ ᱡᱚᱛᱚ ᱦᱚᱲ ᱜᱮ ᱡᱚᱢ ᱦᱚᱪᱚ ᱠᱚᱣᱟᱭ᱾ ᱦᱮᱸ, ᱦᱮᱸ, ᱡᱚᱛᱚ ᱦᱚᱲ ᱜᱮ᱾ ᱟᱫᱚ ᱦᱮᱡ ᱦᱩᱭᱩᱜᱼᱟ, ᱚᱱᱟ ᱞᱟᱹᱜᱤᱫ ᱟᱞᱮ ᱚᱲᱟᱜ ᱦᱮᱡ ᱦᱩᱭᱩᱜᱼᱟ᱾ ᱴᱷᱤᱠ ᱜᱮᱭᱟ, ᱦᱟᱯᱮ ᱡᱚᱢ ᱞᱟᱹᱜᱤᱫ ᱟᱹᱞᱤᱧ ᱪᱟᱞᱟᱜᱼᱟ, ᱪᱷᱟᱫᱽ ᱪᱮᱛᱟᱱ ᱞᱤᱧ ᱪᱟᱞᱟᱜᱼᱟ᱾ ᱛᱚ ᱚᱱᱛᱮ ᱦᱟᱯᱮ ᱠᱟᱹᱴᱤᱡ ᱧᱟᱯᱟᱢ ᱦᱩᱭᱩᱜᱼᱟ᱾ ᱦᱟᱭ ᱜᱟᱛᱮ ᱠᱚ, ᱟᱨ ᱱᱤᱛᱚᱜ ᱟᱹᱞᱤᱧ ᱪᱷᱟᱫᱽ ᱪᱮᱛᱟᱱ ᱞᱤᱧ ᱪᱟᱞᱟᱜᱼᱟ᱾ ᱛᱚ ᱨᱮᱰᱤ ᱠᱟᱹᱱᱟᱹᱧ, ᱪᱷᱟᱫᱽ ᱪᱮᱛᱟᱱ ᱠᱷᱚᱱ ᱦᱮᱡ ᱠᱟᱛᱮ ᱟᱨᱦᱚᱸ ᱠᱟᱛᱮ ᱦᱚᱸᱧ ᱤᱫᱤ ᱦᱚᱴᱚ ᱠᱟᱭᱟ᱾ ᱛᱚ ᱴᱷᱤᱠ ᱜᱮᱭᱟ, ᱤᱱᱟᱹ ᱢᱟᱲᱟᱝ ᱤᱧᱟᱹᱜ ᱰᱨᱚᱭᱤᱝ ᱤᱧ ᱫᱮᱠᱷᱟᱣ ᱞᱮᱜᱮ, ᱚᱠᱟ ᱞᱮᱠᱟᱧ ᱵᱮᱱᱟᱣ ᱞᱮᱫᱟ᱾ ᱛᱚ ᱟᱯᱮ ᱠᱚ ᱥᱟᱞᱟᱜ ᱤᱧ ᱥᱮᱭᱟᱨᱟ ᱟᱨ ᱩᱱᱤ ᱦᱚᱸᱧ ᱫᱮᱠᱷᱟᱣᱟᱭᱟ᱾ ᱛᱚ ଏଟା ଏମିତି ବନେଇଥିଲି, ଏଟା ବି ଏମିତି ବନେଇଥିଲି, ଛୋଟ ଛୁଆ ଯୋଉ। ହଁ, ହଁ, ᱦᱩᱭᱩᱜ ᱠᱟᱱᱟ᱾ ଏଇଟା ଗୋଟେ ବନେଇଥିଲି, ଦେଖୁନଥିଲି ଇଏରେ, ଏଇଟା। ଆଉ ତାପରେ ଏଇଟା କାଲି ବନେଇଥିଲି। ଏଇଟା ହେଲା ଅଏଲ୍ ପେଷ୍ଟେଲ୍ କଲର୍। ତାପରେ ଆସିକି ମାଇଣ୍ଡ ଫ୍ରେଶ୍ କରିବା ପାଇଁ କରିଥିଲି ଏଇଟା। ଆଉ ଏଇଟା ᱱᱚᱜᱼᱚᱭ ᱛᱚᱨᱟ ᱰᱨᱚᱭᱤᱝ ᱵᱮᱱᱟᱣ ᱠᱟᱜ ᱜᱟᱛᱮᱧ ᱫᱮᱠᱷᱟᱣᱟᱭ ᱠᱟᱱᱟ᱾ ᱦᱮᱸ᱾ ᱟᱨ ᱱᱚᱜᱼᱚᱭ ᱛᱚᱨᱟ ଏଇଟା ବି ସେଇ ଗାର ଗାର କରିଦେଇଛି ଆଉ। ଏଇଟା ଥିଲା କି ଆଉ? ହଁ, ଏଇଟା ଗୋଟେ। ଏଇଟା ହାୱଡ଼ା ପୋଲ। ᱱᱚᱜᱼᱚᱭ ᱛᱚᱨᱟ ᱦᱟᱣᱲᱟ ᱯᱳᱞ ᱧᱮᱞ ᱠᱟᱜ ᱯᱮ, ᱱᱚᱰᱮ ᱠᱷᱚᱱ ᱡᱟᱦᱟᱸ ᱯᱮ ᱧᱮᱞ ᱠᱟᱜ ᱠᱚ᱾ ଏଇଟା ଟିକେ ଭଲ ଲାଗେ, ଆଉ କରିନି ନା, ଏବେ ᱧᱮᱞ ᱠᱟᱜ ᱱᱚᱜᱼᱚᱭ ᱛᱚᱨᱟ ᱥᱩᱨ ᱠᱷᱚᱱ᱾ ଏଇଟା ଗୋଟେ ଫଟୋ ଥିଲା ମୋର, ବିଟିକୁ କରୁଥିଲି। ᱱᱚᱰᱮ ᱵᱷᱤᱰᱤᱭᱳ ᱠᱚ ᱛᱟᱠᱚ᱾ ᱟᱨᱮ ᱵᱟᱦ᱾ ᱱᱚᱣᱟ ᱟᱹᱰᱤ ᱪᱮᱦᱨᱟ ᱠᱩᱥᱤᱭᱟᱠᱟᱫ᱾ ᱛᱚ ᱱᱤᱛᱚᱜ ᱞᱤᱧ ᱪᱷᱟᱫᱽ ᱪᱮᱛᱟᱱ ᱞᱤᱧ ᱪᱟᱞᱟᱜ ᱠᱟᱱᱟ᱾ ᱟᱨ ᱱᱚᱜᱼᱚᱭ ᱪᱷᱟᱫᱽ ᱞᱤᱧ ᱦᱮᱡ ᱟᱠᱟᱱᱟ᱾ ᱟᱞᱮ ᱪᱷᱟᱫᱽ ᱫᱚ ᱤᱱ ᱢᱟᱨᱟᱝ ᱜᱮᱭᱟ, ᱟᱯᱮ ᱪᱷᱟᱫᱽ ᱞᱟᱹᱭ ᱢᱮ ᱛᱤᱱᱟᱹᱜ ᱢᱟᱨᱟᱝ? ᱟᱞᱮ ᱢᱟ ᱟᱹᱰᱤ ᱢᱟᱨᱟᱝ ᱜᱮᱭᱟ ᱯᱩᱨᱟᱹ᱾ ᱱᱚᱰᱮ ᱢᱟ ᱢᱤᱫᱴᱤᱡ ᱚᱲᱟᱜ ᱨᱮᱭᱟᱜ ᱪᱷᱟᱫᱽ, ᱟᱞᱮ ᱫᱚ ᱦᱟᱸᱰᱮ ᱫᱚ ᱯᱩᱨᱟᱹ ᱯᱩᱱ ᱚᱲᱟᱜ ᱨᱮᱭᱟᱜ ᱪᱷᱟᱫᱽ ᱯᱩᱨᱟᱹ ᱢᱮᱱ ᱞᱮᱠᱟ ᱠᱟᱱ ᱜᱮᱭᱟ᱾ ᱚ ᱦᱚ, ᱢᱟᱱᱮ ᱯᱩᱱ ᱚᱲᱟᱜ ᱨᱮᱱᱟᱜ ᱪᱷᱟᱫᱽ ᱛᱟᱦᱮᱱᱟ? ᱦᱳᱭ᱾ ᱛᱟᱨ ᱢᱟᱱᱮ ᱢᱤᱫ ᱯᱟᱥᱴᱟ ᱨᱮᱭᱟᱜ ᱪᱷᱟᱫᱽ ᱜᱮ ᱢᱤᱫ ᱢᱟᱨᱟᱝ᱾ ᱚᱱᱟ ᱫᱚ ᱯᱮ ᱚᱲᱟᱜ ᱨᱮᱱᱟᱜ? ᱦᱚᱸ, ᱯᱮ ᱚᱲᱟᱜ ᱵᱟᱝᱟ, ᱢᱟᱱᱮ ᱱᱚᱣᱟ ᱫᱚ ᱟᱯᱮᱭᱟᱜ ᱢᱤᱫᱴᱤᱡ ᱚᱲᱟᱜ ᱨᱮᱭᱟᱜ ᱪᱷᱟᱫᱽ᱾ ᱚ ᱦᱚ, ᱟᱪᱪᱷᱟ, ᱟᱪᱪᱷᱟ᱾ ᱟᱞᱮ ᱫᱚ ᱚᱸᱰᱮ ᱫᱚ ᱢᱟᱱᱮ ᱡᱷᱚᱛᱚ ᱯᱩᱱ ᱦᱚᱲᱟᱜ ᱚᱲᱟᱜ ᱨᱮᱭᱟᱜ ᱪᱷᱟᱫᱽ, ᱟᱪᱪᱷᱟ᱾ ᱢᱟᱱᱮ ᱟᱞᱮ ᱚ ᱦᱚ, ᱡᱚᱛᱚ ᱦᱚᱲ᱾ ᱟᱞᱮ ᱫᱚ ᱢᱮᱥᱟ ᱟᱠᱟᱱᱟ, ᱢᱟᱱᱮ ᱱᱚᱣᱟ ᱡᱟᱦᱟᱸ ᱠᱚᱨᱮ ᱱᱚᱰᱮ ᱧᱮᱞ ᱢᱮ, ᱱᱚᱣᱟ ᱫᱚ ᱵᱷᱤᱱᱟᱹ ᱟᱠᱟᱱ ᱛᱟᱯᱮᱭᱟ᱾ ᱚ ᱦᱚ, ᱟᱪᱪᱷᱟ᱾ ᱱᱚᱰᱮ ᱦᱟᱱᱟ ᱯᱟᱥᱴᱟ ᱨᱮ ᱛᱟᱦᱮᱸᱭᱮᱱᱟ᱾ ᱦᱚᱸ, ᱦᱚᱸ᱾ ᱛᱟᱦᱮᱸᱭᱮᱱᱟ ᱵᱟᱝ, ᱟᱞᱮ ᱫᱚ ᱱᱚᱣᱟ ᱫᱚ ᱯᱩᱨᱟᱹ ᱤᱭᱟᱹ᱾ ᱯᱩᱨᱟᱹ ᱢᱮᱥᱟ᱾ ᱢᱮᱥᱟ᱾ ᱠᱷᱟᱱ ᱛᱤᱱᱟᱹᱜ ᱡᱳᱨ ᱵᱮᱱᱟᱣ ᱟᱠᱟᱫ ᱞᱮ ᱠᱚ᱾ ᱚᱸᱰᱮ ᱠᱷᱚᱱ ᱫᱚ ᱫᱚᱱ ᱠᱟᱛᱮᱢ ᱪᱟᱞᱟᱜ ᱠᱷᱟᱱ ᱫᱚ ᱵᱟᱝ᱾ ᱟᱨ ᱫᱮᱞᱟ ᱟᱞᱮᱭᱟᱜ ᱥᱠᱩᱞ ᱤᱧ ᱫᱮᱠᱷᱟᱣ ᱟᱯᱮ ᱦᱚᱸᱧ ᱫᱮᱠᱷᱟᱣ ᱟᱯᱮ ᱠᱟᱱᱟ ᱟᱞᱮᱭᱟᱜ ᱥᱠᱩᱞ᱾ ᱚᱱᱮ ᱛᱟᱨᱟ, ᱚᱱᱮ, ᱚᱱᱮ᱾ ᱚᱱᱮ ᱧᱮᱞᱚᱜ ᱠᱟᱱᱟ? ᱦᱳᱭ, ᱚᱱᱮ ᱚᱱᱟ ᱧᱮᱞᱚᱜ ᱠᱟᱱᱟ ᱥᱮ? ᱚᱱᱟ ᱫᱟᱨᱮ ᱯᱟᱹᱪᱷᱞᱟᱹ ᱜᱮ ᱚᱱᱮ ᱚᱱᱟ᱾ ᱟᱨ ᱚᱱᱟ ᱵᱞᱩ ᱵᱞᱩ ᱵᱟᱝ ᱧᱮᱞᱚᱜ ᱠᱟᱱᱟ? ᱚᱱᱟ ᱫᱚ ᱦᱩᱭᱩᱜ ᱠᱟᱱᱟ ᱤᱭᱟᱹ, ᱥᱴᱮᱡᱽ᱾ ᱦᱳᱭ᱾ ᱦᱚᱸ, ᱥᱩᱨ ᱨᱮ᱾ ᱱᱚᱜᱼᱚ ᱱᱚᱝᱠᱟ ᱛᱮᱞᱮ ᱪᱟᱞᱟᱜᱼᱟ, ᱱᱚᱝᱠᱟ ᱛᱮᱞᱮ ᱪᱟᱞᱟᱜᱼᱟ᱾ ᱚᱱᱟ ᱢᱚᱱᱫᱤᱨ ᱢᱮᱱᱟᱜ ᱫᱚ, ᱦᱟᱸᱰᱮ ᱢᱤᱫᱴᱮᱱ ᱢᱚᱱᱫᱤᱨ ᱢᱮᱱᱟᱜᱼᱟ ᱥᱮ? ᱚᱱᱟ ᱢᱚᱱᱫᱤᱨ ᱴᱷᱮᱱ ᱢᱤᱫᱴᱮᱱ ᱜᱚᱲᱤ ᱢᱮᱱᱟᱜᱼᱟ᱾ ᱛᱚ ᱚᱱᱠᱟ ᱛᱮ ᱟᱹᱪᱩᱨ ᱠᱟᱛᱮ ᱚᱸᱰᱮ ᱜᱮ᱾ ᱟᱨ ᱱᱚᱛᱮ ᱨᱮ ᱱᱚᱣᱟ ᱢᱟᱱᱮ ᱠᱣᱟᱴᱟᱨ ᱠᱟᱱᱟ, ᱢᱚᱬᱮ ᱜᱚᱴᱟᱝ ᱠᱣᱟᱴᱟᱨ ᱢᱮᱱᱟᱜᱼᱟ, 1, 2, 3, 4, ᱟᱨ ᱱᱚᱰᱮ ᱱᱚᱣᱟ 5᱾ ᱦᱮᱸ, 30ᱴᱤ ᱢᱟᱱᱮ ᱚᱲᱟᱜ ᱢᱮᱱᱟᱜᱼᱟ ᱱᱚᱰᱮ, 30ᱴᱤ ᱠᱣᱟᱴᱟᱨ ᱮᱱᱛᱮ, ᱯᱟᱸᱪᱴᱤ ᱯᱷᱞᱮᱴ᱾ ᱦᱮᱸ, ᱟᱨ ᱪᱮᱛᱟᱱ ᱠᱷᱚᱱ ᱫᱚ ᱟᱞᱮ ᱵᱟᱲᱜᱮ ᱱᱚᱜᱼᱚ ᱱᱚᱝᱠᱟ ᱧᱮᱞᱚᱜᱼᱟ᱾ ᱟᱫᱚ ᱚᱱᱟ ᱠᱷᱟᱹᱛᱤᱨ ᱦᱚᱭ ᱫᱚ ᱵᱟᱝ ᱪᱟᱞᱟᱜ ᱟᱞᱮᱭᱟ᱾ ᱦᱚᱭ ᱮᱱᱛᱮ ᱢᱟᱱᱮ ᱪᱮᱛᱟᱱ ᱨᱮ ᱡᱟᱦᱟᱸ ᱠᱚ ᱩᱱᱠᱩ ᱫᱚ ᱦᱚᱭ ᱫᱚ ᱴᱷᱤᱠ ᱜᱮᱭᱟ᱾ ᱴᱷᱤᱠ ᱜᱮᱭᱟ, ᱟᱹᱞᱤᱧ ᱞᱤᱧ ᱯᱷᱳᱴᱳ ᱵᱟᱲᱟ ᱞᱮᱱ ᱜᱮ, ᱤᱱᱟᱹ ᱯᱚᱨᱮ ᱟᱯᱮ ᱠᱚ ᱥᱟᱞᱟᱜ ᱧᱟᱯᱟᱢ ᱦᱩᱭᱩᱜᱼᱟ᱾ ᱟᱨ ᱱᱤᱛᱚᱝ ᱫᱚ ᱤᱫᱤ ᱦᱚᱴᱚ ᱠᱟᱭ ᱠᱟᱱᱟ᱾ ᱟᱨ ᱱᱤᱛᱚᱝ ᱵᱚᱥ ᱞᱮ ᱛᱟᱺᱜᱤ ᱠᱟᱜᱼᱟ, ᱴᱟᱣᱩᱱ ᱵᱚᱥ ᱦᱤᱡᱩᱜᱼᱟ, ᱤᱱᱟᱹ ᱯᱚᱨᱮ ᱟᱞᱮ ᱞᱮ ᱪᱟᱞᱟᱜᱼᱟ᱾ ᱟᱨ 2 ᱢᱤᱱᱤᱴ ᱛᱮ ᱦᱤᱡᱩᱜᱼᱟ, ᱛᱚ ᱴᱷᱤᱠ ᱜᱮᱭᱟ ᱛᱚᱵᱮ᱾ ᱛᱚ ᱱᱤᱛᱚᱜ ᱯᱷᱟᱭᱱᱟᱞᱤ ᱥᱤᱴ ᱤᱧ ᱧᱟᱢ ᱠᱮᱫᱟ᱾ ᱟᱨ ᱱᱚᱰᱮ ᱫᱤᱫᱤ ᱚᱱᱠᱟ ᱫᱩᱲᱩᱵ ᱟᱠᱟᱱᱟᱭ᱾ ᱟᱹᱰᱤ ᱩᱫᱽᱜᱟᱹᱨ ᱵᱩᱡᱷᱟᱹᱜ ᱠᱟᱱᱟ, ᱟᱹᱰᱤ ᱵᱷᱤᱲ ᱜᱮᱭᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱢᱟᱨᱠᱮᱴ ᱩᱱᱟᱹᱜ ᱵᱷᱤᱲ ᱜᱮᱭᱟ, ᱚᱱᱮ ᱧᱮᱞᱮᱫ ᱯᱮ ᱛᱤᱱᱟᱹᱜ ᱵᱷᱤᱲ᱾ ᱱᱤᱛᱚᱜ ᱞᱮ ᱟᱬᱜᱚ ᱠᱟᱱᱟ ᱟᱨ ᱱᱤᱛᱚᱜ ᱞᱮ ᱪᱟᱞᱟᱜ ᱠᱟᱱᱟᱞᱮ ᱟᱠᱚ ᱚᱲᱟᱜ ᱥᱮᱱ᱾ ᱟᱨ ᱱᱚᱣᱟ ᱫᱚ ᱨᱚᱵᱤ ᱴᱚᱠᱤᱡᱽ ᱠᱚ ᱢᱮᱛᱟᱜᱼᱟ, ᱨᱚᱵᱤ ᱴᱚᱠᱤᱡᱽ᱾ ᱟᱨ ᱛᱚ ᱴᱷᱤᱠ ᱜᱮᱭᱟ, ᱱᱚᱝᱠᱟ ᱯᱷᱳᱱᱤᱧ ᱥᱟᱵ ᱟᱠᱟᱫ ᱥᱮ ᱡᱟᱦᱟᱸᱭ ᱡᱩᱫᱤ ᱠᱚ ᱠᱩᱢᱵᱽᱲᱩ ᱤᱫᱤ ᱠᱮᱫ ᱛᱤᱧ ᱠᱷᱟᱱ ᱫᱚ ᱪᱟᱵᱟᱭᱮᱱᱟ, ᱫᱚ ᱵᱟᱝ ᱧᱟᱢᱚᱜ ᱯᱚᱨᱮ ᱛᱮ᱾ ᱛᱚ ᱯᱮᱲᱟ ᱚᱲᱟᱜ ᱪᱟᱞᱟᱜ ᱦᱩᱭᱩᱜ ᱠᱟᱱᱟ ᱥᱮ, ᱮᱱᱠᱷᱟᱱ ᱫᱚ ᱞᱟᱹᱰᱩ ᱢᱟ ᱦᱟᱛᱟᱣ ᱛᱚᱨᱟ ᱜᱮ ᱦᱩᱭᱩᱜᱼᱟ, ᱡᱚᱠᱷᱚᱱ ᱯᱩᱭᱞᱩ ᱵᱟᱨ ᱪᱟᱞᱟᱜ ᱦᱩᱭᱩᱜ ᱠᱟᱱᱟ ᱛᱚ ᱛᱚᱠᱷᱚᱱ᱾ ᱛᱚ ᱚᱱᱟᱜᱮ ᱞᱟᱹᱰᱩᱧ ᱦᱟᱛᱟᱣ ᱠᱮᱜᱼᱟ᱾ ᱚᱱᱟ ᱞᱟᱹᱰᱩ ᱢᱤᱫᱴᱮᱡ 10 ᱴᱟᱠᱟ ᱠᱟᱛᱮ ᱞᱟᱹᱭᱮᱫᱼᱟᱭ᱾ ᱛᱚ ᱱᱚᱣᱟ ᱞᱟᱹᱰᱩᱧ ᱦᱟᱛᱟᱣ ᱠᱮᱜᱼᱟ ᱟᱨ ᱪᱟᱞᱟᱣ ᱦᱩᱭ ᱞᱮᱱ ᱜᱮ᱾ ᱯᱷᱟᱭᱱᱟᱞᱤ ᱱᱤᱛᱚᱜ ᱥᱮᱴᱮᱨ ᱤᱫᱤ ᱠᱟᱱᱟᱞᱮ ᱟᱨ ᱪᱟᱞᱟᱜ ᱠᱟᱱᱟᱞᱮ ᱟᱠᱚ ᱚᱲᱟᱜ ᱛᱮ᱾ ᱠᱩᱞᱤᱭᱮᱭᱟᱵᱚᱱ, ᱟᱞᱮ ᱚᱲᱟᱜ ᱪᱟᱞᱟᱣ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱮ ᱵᱩᱡᱷᱟᱹᱣ ᱠᱮᱜᱼᱟᱹᱧ ᱟᱯᱮ ᱚᱲᱟᱜ ᱦᱚᱸ᱾ ᱱᱤᱛᱚᱜ ᱪᱚᱞᱚ ᱟᱵᱚ ᱚᱲᱟᱜ᱾ ᱦᱮᱸ, ᱱᱤᱛᱚᱜ ᱩᱱᱠᱩ ᱚᱲᱟᱜ ᱱᱚᱛᱮ? ᱦᱚᱸ, ᱦᱚᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱛᱚᱵᱮ᱾ ᱴᱷᱤᱠ ᱜᱮᱭᱟ, ᱱᱤᱛᱚᱜ ᱫᱚ ᱨᱩᱣᱟᱹᱲ ᱨᱮᱱᱟᱜ ᱴᱟᱭᱤᱢ ᱦᱩᱭᱱᱟ, ᱟᱫᱚ ᱱᱚᱝᱠᱟ ᱜᱮ ᱧᱟᱯᱟᱢ ᱦᱩᱭᱱᱟ᱾ ᱟᱨ ᱱᱩᱠᱩ ᱚᱲᱟᱜ ᱦᱚᱸ ᱦᱤᱨᱤ ᱦᱩᱭᱱᱟ᱾ ᱟᱨ ᱱᱟᱛᱮ ᱨᱮ ᱱᱩᱭ ᱟᱡᱤᱡ ᱵᱚᱭᱦᱟ ᱠᱩᱲᱤ᱾ ᱴᱷᱤᱠ ᱜᱮᱭᱟ, ᱴᱷᱤᱠ ᱜᱮᱭᱟ ᱛᱚᱵᱮ, ᱦᱮᱸ? ᱴᱟᱴᱟ᱾ ᱴᱟᱴᱟ᱾ ᱵᱟᱭ᱾ ᱡᱟᱦᱳᱠ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱥᱟᱱᱟᱢ ᱠᱚ ᱜᱚᱰ ᱟᱨ ᱡᱚᱦᱟᱨ ᱜᱮ᱾